ᱥᱮᱢᱞᱮᱫ ᱨᱮᱭᱟᱜ ᱠᱟᱛᱷᱟ ᱦᱤᱡᱩᱜ ᱠᱟᱱᱟ, ᱡᱮ ᱱᱚᱜᱼᱚᱭ ᱡᱮ ᱳᱭᱮᱥᱴ ᱵᱮᱝᱜᱚᱞ ᱨᱮ ᱥᱟᱹᱨᱤ ᱫᱷᱚᱨᱚᱢ ᱞᱟᱹᱞᱟᱹᱭ ᱠᱟᱱᱟ, ᱟᱨ ᱵᱤᱦᱟᱨ, ᱩᱲᱤᱥᱥᱟ ᱥᱮ ᱟᱥᱟᱢ, ᱚᱱᱟ ᱠᱚᱨᱮ ᱫᱚ ᱱᱚᱣᱟ ᱦᱚᱸᱠᱚ ᱞᱟᱹᱞᱟᱹᱭ ᱠᱟᱱᱟ ᱡᱮ ᱟᱥᱮᱠᱟ ᱫᱚ ᱞᱟᱹᱞᱟᱹᱭ ᱠᱟᱱᱟᱭ ᱡᱮ ᱥᱟᱨᱱᱟ ᱫᱷᱚᱨᱚᱢ ᱥᱮ ᱮᱴᱟᱜ ᱫᱷᱚᱨᱚᱢᱮ ᱞᱟᱹᱞᱟᱹᱭ ᱠᱟᱱᱟ᱾ ᱱᱚᱣᱟ ᱡᱟᱭᱜᱟ ᱨᱮ ᱟᱢ ᱫᱚ ᱜᱩᱨᱩ ᱜᱚᱢᱠᱮᱭᱟᱜ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱠᱷᱚᱱ ᱦᱚᱲᱮᱢ ᱵᱷᱮᱜᱟᱨᱮᱫ ᱠᱚᱣᱟ, ᱚᱱᱟ ᱠᱚ ᱞᱟᱹᱞᱟᱹᱭ ᱠᱟᱱᱟ᱾ ᱟᱢ ᱱᱚᱣᱟ ᱨᱮ ᱪᱮᱫ ᱮᱢ ᱞᱟᱹᱭᱟ? ᱟᱫᱚ ᱱᱚᱣᱟ ᱡᱟᱦᱟᱸᱭ ᱠᱚ ᱞᱟᱹᱞᱟᱹᱭ ᱠᱟᱱᱟ, ᱱᱚᱣᱟ ᱤᱧ ᱱᱤᱛ ᱦᱚᱧ ᱞᱟᱹᱭᱫᱟ, ᱱᱚᱣᱟ ᱫᱚ ᱫᱤᱥᱚᱢ ᱦᱚᱲᱟᱜ ᱢᱚᱛᱟᱢᱚᱛ ᱫᱚ ᱵᱟᱝ ᱠᱟᱱᱟ᱾ ᱡᱟᱦᱟᱸᱭ ᱡᱟᱦᱟᱸᱭ ᱠᱤᱪᱷᱩ ᱞᱤᱰᱟᱨ ᱠᱚ ᱵᱟᱡᱟᱜ ᱠᱟᱱᱟ, ᱡᱟᱦᱟᱸᱭ ᱟᱹᱫᱤᱵᱟᱹᱥᱤ ᱫᱷᱚᱨᱚᱢ, ᱥᱟᱨᱱᱟ ᱫᱷᱚᱨᱚᱢ ᱟᱛᱮ ᱠᱚ ᱨᱟᱡᱽᱱᱤᱛᱤᱭᱮᱫᱟ, ᱱᱚᱣᱟ ᱫᱚ ᱩᱱᱠᱩᱣᱟᱜ ᱥᱚᱢᱚᱥᱥᱟ ᱠᱟᱱᱟ᱾ ᱠᱟᱨᱚᱱ ᱢᱤᱫᱴᱟᱝ ᱡᱤᱱᱤᱥ ᱧᱮᱞ ᱛᱟᱵᱚᱱ ᱯᱮ, ᱩᱲᱤᱥᱥᱟ ᱨᱮᱫᱚ ᱢᱟᱛᱨᱚ 9.5% ᱠᱟᱱᱟ ᱠᱚ ᱥᱟᱱᱛᱟᱲ, ᱴᱳᱴᱟᱞ ᱟᱹᱫᱤᱵᱟᱹᱥᱤ ᱵᱷᱤᱛᱨᱤ ᱨᱮ᱾ ᱚᱸᱰᱮ ᱯᱨᱟᱭ 80-90 ᱞᱟᱠᱷ ᱟᱹᱫᱤᱵᱟᱹᱥᱤ ᱢᱮᱱᱟᱜ ᱠᱚᱣᱟ᱾ ᱚᱸᱰᱮ ᱥᱟᱱᱛᱟᱲ ᱫᱚ ᱢᱟᱛᱨᱚ ᱢᱟᱱᱮ 9.5 ᱞᱟᱠᱷ ᱞᱮᱠᱟ ᱠᱚ ᱦᱩᱭᱩᱜ ᱠᱟᱱᱟ, ᱢᱟᱱᱮ 10% ᱠᱷᱚᱱ ᱠᱚ ᱠᱚᱢᱚᱜ ᱠᱟᱱᱟ ᱠᱚ᱾ ᱟᱫᱚ ᱚᱱᱟ ᱠᱚᱨᱮ ᱠᱟᱨᱠᱷᱟᱱᱟ ᱦᱩᱭ ᱠᱟᱱᱟ, ᱠᱷᱚᱱᱤ ᱦᱩᱭ ᱠᱟᱱᱟ᱾ ᱚᱸᱰᱮ ᱫᱚ ᱯᱩᱨᱟᱹᱯᱩᱨᱤ ᱡᱚᱠᱷᱚᱱ ᱠᱟᱨᱠᱷᱟᱱᱟ ᱦᱩᱭ ᱯᱚᱨᱮ, ᱡᱚᱠᱷᱚᱱ ᱡᱷᱩᱯᱲᱤ ᱠᱚᱨᱮ ᱡᱚᱠᱷᱚᱱ ᱠᱚ ᱦᱚᱲ ᱠᱚ ᱫᱚᱦᱚ ᱠᱮᱫ ᱠᱚᱣᱟ ᱠᱚᱞᱚᱱᱤ ᱠᱟᱛᱮ, ᱟᱫᱚ ᱡᱩᱫᱤ ᱯᱨᱚᱛᱤ 10 ᱡᱚᱱ ᱨᱮ 9 ᱡᱚᱱ ᱜᱮ ᱥᱟᱨᱱᱟ ᱠᱚ ᱞᱟᱹᱭ ᱛᱟᱠᱚᱣᱟ, ᱟᱫᱚ ᱢᱤᱫᱴᱟᱝ ᱥᱟᱱᱛᱟᱲ ᱥᱟᱨᱱᱟ ᱞᱟᱹᱭ ᱠᱟᱛᱮ ᱪᱮᱫ ᱦᱩᱭᱩᱜ ᱛᱟᱭᱟ, ᱥᱟᱹᱨᱤ ᱫᱷᱚᱨᱚᱢ ᱞᱟᱹᱭ ᱠᱟᱛᱮ? ᱟᱫᱚ ᱚᱱᱟᱛᱮ ᱩᱱᱤ ᱦᱚᱸ ᱥᱟᱨᱱᱟ ᱜᱮ ᱞᱟᱹᱭ ᱫᱟᱭ᱾ ᱚᱛᱷᱚᱪᱚ ᱩᱱᱠᱩ ᱦᱚᱸ ᱟᱵᱚ ᱞᱮᱠᱟ ᱯᱮ ᱠᱷᱚᱸᱰ ᱨᱮ ᱵᱚᱸᱜᱟᱜ ᱦᱚᱲ ᱠᱟᱱᱟ ᱠᱚ᱾ ᱩᱱᱠᱩ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱵᱚᱸᱜᱟ ᱟᱠᱚ ᱠᱟᱱᱟ᱾ ᱱᱚᱜᱼᱚᱭ ᱠᱤᱪᱷᱩ ᱫᱤᱱ ᱢᱟᱲᱟᱝ ᱜᱮ ᱢᱤᱫ ᱦᱚᱲ ᱚᱱᱠᱟ ᱵᱷᱤᱰᱤᱭᱳ ᱟᱲᱟᱜ ᱟᱠᱟᱫᱟ ᱡᱮ ᱥᱟᱱᱛᱟᱲᱟᱜ ᱡᱟᱦᱮᱨ ᱨᱮ ᱵᱟᱝᱢᱟ ᱩᱱᱠᱩ ᱡᱚᱜᱚᱱᱱᱟᱛᱷ ᱢᱚᱱᱫᱤᱨ ᱨᱮᱱ ᱡᱚᱜᱚᱱᱱᱟᱛᱷ ᱵᱚᱸᱜᱟ ᱠᱚ ᱵᱟᱹᱭᱥᱟᱹᱣᱮᱫ ᱠᱚᱣᱟ᱾ ᱟᱫᱚ ᱩᱱᱨᱮ ᱩᱱᱤ ᱞᱟᱹᱭ ᱠᱟᱱᱟ, ᱟᱵᱚ ᱯᱮ ᱠᱷᱚᱸᱰ ᱥᱟᱱᱛᱟᱲ ᱛᱮᱦᱮᱧ ᱠᱚ ᱪᱟᱵᱟᱭᱮᱫ ᱵᱚᱱᱟ ᱱᱚᱝᱠᱟ ᱠᱟᱛᱮ᱾ ᱴᱷᱤᱠ ᱚᱱᱟᱜᱤᱧ ᱞᱟᱹᱭᱫᱟ, ᱩᱱᱠᱩ ᱚᱱᱟ ᱥᱟᱨᱱᱟ ᱦᱚᱸ ᱚᱱᱠᱟ ᱟᱠᱚ ᱞᱮᱠᱟ ᱠᱚ ᱞᱟᱫᱮ ᱠᱟᱣᱫ ᱠᱚᱣᱟ᱾ ᱟᱫᱚ ᱥᱟᱨᱱᱟ ᱞᱟᱹᱭ ᱠᱟᱛᱮ ᱦᱚᱸ ᱥᱟᱹᱨᱤ ᱫᱷᱚᱨᱚᱢ ᱞᱮᱠᱟᱜᱮ ᱯᱮ ᱠᱷᱚᱸᱰ ᱨᱮᱠᱚ ᱵᱚᱸᱜᱟᱜ ᱠᱟᱱᱟ᱾ ᱛᱮᱦᱮᱧ ᱚᱱᱟ ᱦᱚᱸ ᱵᱟᱠᱚ ᱵᱟᱧᱪᱟᱣ ᱫᱟᱲᱮᱭᱟᱜᱼᱟ᱾ ᱛᱮᱦᱮᱧ ᱡᱩᱫᱤ ᱚᱱᱟ ᱡᱚᱜᱚᱱᱱᱟᱛᱷ ᱢᱩᱨᱛᱤ ᱡᱩᱫᱤ ᱚᱸᱰᱮ ᱠᱷᱚᱱ ᱵᱟᱠᱚ ᱚᱪᱚᱜᱟ, ᱥᱮ ᱚᱱᱟ ᱢᱚᱱᱫᱤᱨ ᱨᱮᱱᱟᱜ ᱯᱨᱚᱡᱮᱠᱴ ᱵᱟᱠᱚ ᱚᱪᱚᱜᱟ᱾ ᱚᱱᱠᱟᱜᱮ ᱡᱷᱟᱲᱠᱷᱚᱸᱰ ᱨᱮᱦᱚᱸ ᱟᱹᱰᱤ ᱵᱮᱥᱤ ᱢᱟᱭᱱᱤᱝ ᱮᱱᱰ ᱤᱱᱰᱟᱥᱴᱨᱤ ᱦᱩᱭ ᱠᱟᱱᱟ᱾ ᱚᱸᱰᱮ ᱦᱚᱸ ᱯᱨᱚᱛᱷᱚᱢ ᱥᱟᱱᱛᱟᱲ ᱠᱚᱠᱚ ᱩᱪᱪᱷᱮᱫ ᱟᱠᱟᱫ ᱠᱚᱣᱟ᱾ ᱩᱲᱤᱥᱥᱟ ᱟᱨ ᱡᱷᱟᱲᱠᱷᱚᱸᱰ ᱵᱟᱱᱟᱨ ᱡᱟᱭᱜᱟ ᱨᱮᱜᱮ ᱧᱮᱞ ᱟᱠᱟᱱᱟ, ᱢᱮᱠᱥᱤᱢᱟᱢ ᱥᱟᱱᱛᱟᱲ ᱥᱮ ᱟᱹᱫᱤᱵᱟᱹᱥᱤ ᱟᱠᱚᱣᱟᱜ ᱦᱳᱢᱞᱮᱱᱰ ᱠᱷᱚᱱ ᱠᱚ ᱩᱪᱪᱷᱮᱫ ᱟᱠᱟᱫ ᱠᱚᱣᱟ, ᱛᱟᱛᱮ ᱚᱸᱰᱮ ᱠᱷᱚᱱᱤ ᱦᱩᱭ ᱠᱟᱱᱟ, ᱠᱟᱨᱠᱷᱟᱱᱟ ᱦᱩᱭ ᱠᱟᱱᱟ᱾ ᱟᱫᱚ ᱛᱟᱭᱚᱢ ᱛᱮ ᱡᱚᱠᱷᱚᱱ ᱯᱩᱱᱚᱨᱵᱟᱥᱚᱱ ᱠᱚ ᱮᱢᱟᱫ ᱠᱚᱣᱟ, ᱩᱱᱫᱚ ᱩᱱᱠᱩ ᱡᱷᱩᱯᱲᱤ ᱨᱮ ᱛᱟᱦᱮᱸᱭᱮᱱᱟ ᱠᱚ, ᱟᱠᱚ ᱠᱚ ᱛᱟᱦᱮᱸᱭᱮᱱᱟ ᱱᱚᱣᱟ ᱤᱭᱟᱹ ᱠᱚᱨᱮ, ᱠᱚᱞᱚᱱᱤ ᱠᱚᱨᱮ᱾ ᱟᱨ ᱟᱹᱰᱤ ᱦᱚᱲ ᱜᱮ ᱵᱟᱦᱨᱮ ᱥᱮᱫ ᱠᱚ ᱯᱷᱟᱱᱴᱤᱞ ᱩᱰᱩᱠᱮᱱ ᱛᱟᱵᱚᱱᱟ᱾ ᱟᱫᱚ ᱚᱠᱟᱭᱮᱱᱟ ᱢᱟᱹᱡᱷᱤ ᱦᱟᱲᱟᱢ, ᱚᱠᱟᱭᱮᱱᱟ ᱜᱚᱰᱮᱛ, ᱡᱚᱜᱽ ᱢᱟᱹᱡᱷᱤ, ᱩᱱᱠᱩ ᱡᱷᱚᱛᱚ ᱠᱚ ᱪᱷᱤᱝ ᱪᱷᱟᱹᱛᱩᱨ ᱮᱱᱟ᱾ ᱚᱱᱟ ᱦᱚᱛᱮᱡ ᱛᱮ ᱩᱱᱠᱩ ᱦᱚᱸ ᱟᱫᱚ ᱥᱟᱨᱱᱟ ᱞᱟᱹᱭ ᱠᱚ ᱮᱦᱚᱵ ᱠᱮᱫᱟ᱾ ᱠᱟᱨᱚᱱ ᱡᱷᱟᱲᱠᱷᱚᱸᱰ ᱨᱮᱦᱚᱸ ᱴᱳᱴᱟᱞ ᱟᱹᱫᱤᱵᱟᱹᱥᱤ ᱩᱱᱠᱩ 1 ᱛᱷᱮᱠᱮ 1 ᱞᱟᱠᱷ ᱠᱷᱚᱱ 1 ᱞᱟᱠᱷ 20 ᱞᱟᱠᱷ ᱞᱮᱠᱟ ᱠᱚ ᱦᱩᱭᱩᱜᱼᱟ, 1 ᱞᱟᱠᱷ 20 ᱦᱟᱡᱟᱨ ᱞᱮᱠᱟ᱾ ᱩᱱᱠᱩ ᱚᱸᱰᱮ ᱦᱚᱸ ᱢᱟᱛᱨᱚ 34% ᱠᱟᱱᱟ ᱠᱚ ᱥᱟᱱᱛᱟᱲ᱾ ᱛᱟᱦᱚᱞᱮ 66% ᱠᱟᱱᱟ ᱠᱚ ᱮᱴᱟᱜ ᱟᱹᱫᱤᱵᱟᱹᱥᱤ᱾ ᱟᱫᱚ ᱚᱸᱰᱮ ᱦᱚᱸ ᱡᱚᱠᱷᱚᱱ ᱢᱤᱫᱴᱷᱮᱱ ᱥᱟᱱᱛᱟᱲ, ᱳᱨᱟᱸᱣ, ᱢᱩᱸᱰᱟᱹ, ᱞᱟᱲᱠᱟ ᱠᱚ ᱛᱟᱦᱮᱱ ᱠᱟᱱᱟ, ᱩᱱᱠᱩ ᱥᱟᱨᱱᱟ ᱠᱚ ᱞᱟᱹᱭᱫᱟ᱾ ᱢᱟᱱᱮ ᱴᱳᱴᱟᱞ 10 ᱡᱚᱱ ᱨᱮ ᱡᱩᱫᱤ ᱥᱟᱛ ᱡᱚᱱ ᱜᱮᱠᱚ ᱞᱟᱹᱭ ᱛᱟᱠᱚᱣᱟ ᱥᱟᱨᱱᱟ, ᱯᱮ ᱦᱚᱲ ᱡᱩᱫᱤ ᱞᱟᱹᱭᱟ ᱥᱟᱹᱨᱤ ᱫᱷᱚᱨᱚᱢ, ᱚᱱᱟ ᱫᱚ ᱟᱫᱚ ᱛᱮᱱᱚᱜ ᱠᱟᱱᱟ, ᱚᱸᱰᱮ ᱫᱚ ᱚᱸᱰᱮ ᱦᱚᱸ ᱥᱟᱨᱱᱟ ᱟᱠᱟᱱ ᱛᱟᱠᱚᱣᱟ᱾ ᱟᱫᱚ ᱟᱵᱚ ᱵᱮᱝᱜᱚᱞ ᱨᱮᱫᱚ ᱢᱳᱨ ᱫᱮᱱ 60% ᱥᱟᱱᱛᱟᱲ ᱠᱟᱱᱟ ᱵᱚᱱ, ᱮᱢᱚᱝ ᱫᱟ ᱟᱹᱫᱤᱵᱟᱹᱥᱤ᱾ ᱟᱵᱚ ᱴᱳᱴᱟᱞ ᱟᱹᱫᱤᱵᱟᱹᱥᱤ ᱢᱚᱫᱽᱫᱷᱮ ᱨᱮ ᱟᱵᱚ ᱫᱚᱵᱚᱱ ᱥᱟᱸᱜᱮ ᱜᱮᱭᱟ᱾ ᱟᱨ ᱟᱵᱚ ᱵᱮᱝᱜᱚᱞ ᱨᱮᱫᱚ ᱠᱷᱚᱱᱤ ᱦᱚᱸ ᱚᱱᱠᱟ ᱵᱟᱝ ᱦᱩᱭ ᱠᱟᱱᱟ, ᱠᱟᱨᱠᱷᱟᱱᱟ ᱦᱚᱸ ᱵᱟᱝ ᱦᱩᱭ ᱠᱟᱱᱟ᱾ ᱚᱱᱟ ᱠᱟᱨᱚᱱ ᱛᱮᱜᱮ ᱟᱵᱚ ᱵᱮᱝᱜᱚᱞ ᱨᱮᱱᱟᱜ ᱡᱟᱦᱮᱨ ᱠᱚᱫᱚ ᱡᱷᱚᱛᱚ ᱠᱷᱚᱱ ᱢᱟᱨᱮ ᱢᱟᱨᱮ ᱡᱟᱦᱮᱨ ᱠᱟᱱ ᱛᱟᱵᱚᱱᱟ᱾ ᱟᱵᱚ ᱢᱮᱫᱽᱱᱤᱯᱩᱨ, ᱵᱟᱸᱠᱩᱲᱟ, ᱯᱩᱨᱩᱞᱤᱭᱟ ᱠᱚᱨᱮ ᱚᱱᱟ ᱵᱚᱱ ᱧᱮᱞ ᱮᱫᱟ᱾ ᱟᱫᱚ ᱟᱵᱚ ᱵᱮᱝᱜᱚᱞ ᱨᱮᱦᱚᱸ ᱡᱟᱦᱟᱸ ᱥᱮᱫ ᱠᱟᱨᱠᱷᱟᱱᱟ ᱦᱩᱭ ᱠᱟᱱᱟ, ᱡᱮᱢᱚᱱ ᱨᱟᱱᱤᱜᱚᱸᱡᱽ, ᱟᱥᱟᱱᱥᱳᱞ, ᱚᱸᱰᱮ ᱧᱮᱞ ᱯᱮ ᱠᱤᱪᱷᱩ ᱦᱚᱲ ᱥᱟᱨᱱᱟ ᱠᱚ ᱞᱟᱹᱭᱮᱫ ᱛᱟᱠᱚᱣᱟ, ᱠᱟᱨᱚᱱ ᱚᱸᱰᱮ ᱦᱚᱸ ᱚᱱᱠᱟ ᱠᱚ ᱢᱤᱠᱥᱪᱟᱨ ᱟᱠᱟᱱᱟ, ᱢᱟᱱᱮ ᱥᱚᱞᱚᱢ ᱞᱚᱴᱚᱢ ᱦᱩᱭ ᱠᱟᱱᱟ᱾ ᱟᱨ ᱴᱨᱟᱭᱵᱮᱞ ᱡᱟᱹᱛ ᱫᱚ ᱡᱟᱦᱟᱸᱭ ᱠᱚᱣᱟᱜ ᱢᱟᱭᱟᱝ ᱵᱟᱝ ᱥᱚᱞᱚᱢ ᱞᱚᱴᱚᱢ ᱟᱠᱟᱱᱟ, ᱩᱱᱠᱩ ᱠᱚ ᱢᱮᱛᱟ ᱠᱚ ᱠᱟᱱᱟ᱾ ᱞᱮᱴᱤᱱ ᱴᱨᱟᱭᱵᱟᱥ ᱠᱷᱚᱱ ᱜᱮ ᱦᱮᱡ ᱟᱠᱟᱱᱟ ᱴᱨᱟᱭᱵᱮᱞ ᱠᱟᱛᱷᱟ ᱫᱚ, ᱢᱟᱱᱮ ᱡᱟᱦᱟᱸᱭ ᱨᱮᱱ ᱦᱟᱯᱲᱟᱢ ᱠᱚᱣᱟᱜ ᱢᱟᱭᱟᱝ ᱫᱚ ᱵᱟᱝ ᱢᱮᱥᱟ ᱟᱠᱟᱱᱟ, ᱢᱤᱫ ᱢᱟᱭᱟᱝ ᱨᱮᱱ ᱦᱚᱲ ᱠᱟᱱᱟ ᱠᱚ, ᱩᱱᱠᱩ ᱠᱚ ᱢᱮᱛᱟ ᱠᱚ ᱠᱟᱱᱟ ᱴᱨᱟᱭᱵᱮᱞ᱾ ᱟᱫᱚ ᱱᱤᱛᱚᱜ ᱡᱩᱫᱤ ᱡᱟᱦᱟᱸᱭ ᱥᱟᱨᱱᱟ ᱠᱚ ᱞᱟᱹᱭᱟ ᱥᱮ ᱮᱴᱟᱜ ᱫᱷᱚᱨᱚᱢ ᱠᱚ ᱞᱟᱹᱭᱟ, ᱩᱱᱠᱩᱣᱟᱜ ᱫᱚ ᱴᱨᱟᱭᱵᱮᱞ ᱥᱚᱛᱛᱟ ᱥᱮ ᱟᱹᱫᱤᱵᱟᱹᱥᱤ ᱥᱚᱛᱛᱟ ᱠᱤᱱᱛᱩ ᱩᱱᱠᱩᱣᱟᱜ ᱫᱚ ᱵᱤᱱᱛᱤᱨᱤᱡᱚᱜᱼᱟ, ᱵᱟᱹᱭ ᱵᱟᱹᱭᱛᱮ ᱵᱟᱹᱲᱤᱡᱚᱜ ᱠᱟᱱ ᱛᱟᱠᱚᱣᱟ᱾ ᱚᱱᱟ ᱦᱚᱛᱮᱡ ᱛᱮ ᱩᱱᱠᱩ ᱫᱚ ᱥᱟᱱᱛᱟᱲ ᱡᱟᱹᱛ ᱠᱚ ᱟᱫᱮᱫ ᱛᱟᱠᱚᱣᱟ᱾ ᱜᱩᱨᱩ ᱜᱚᱢᱠᱮᱭᱟᱜ ᱠᱟᱛᱷᱟᱭ, "ᱫᱷᱚᱨᱚᱢᱮᱢ ᱟᱫ ᱨᱮ ᱟᱢ ᱦᱚᱸᱢ ᱟᱫᱚᱜ᱾" ᱢᱮᱱᱠᱷᱟᱱ ᱥᱟᱹᱨᱤ ᱫᱷᱚᱨᱚᱢ ᱟᱵᱚ ᱵᱟᱵᱚᱱ ᱟᱫ ᱠᱟᱫᱟ᱾ ᱱᱤᱛ ᱦᱚᱸ ᱟᱵᱚ ᱱᱟᱭᱠᱮ, ᱜᱚᱰᱮᱛ, ᱢᱟᱹᱡᱷᱤ, ᱡᱚᱜᱽ ᱢᱟᱹᱡᱷᱤ, ᱯᱟᱨᱟᱱᱤᱠ ᱢᱮᱱᱟᱜ ᱠᱚ ᱛᱟᱵᱚᱱᱟ᱾ ᱱᱤᱛ ᱦᱚᱸ ᱡᱟᱦᱮᱨ ᱨᱮᱵᱚᱱ ᱵᱚᱸᱜᱟᱭᱮᱫ ᱜᱮᱭᱟ᱾ ᱟᱵᱚ ᱱᱚᱣᱟ ᱠᱚᱨᱮᱱᱟᱜ ᱡᱟᱦᱮᱨ ᱧᱮᱞ ᱯᱮ, ᱦᱟᱡᱟᱨ ᱦᱟᱡᱟᱨ ᱵᱚᱪᱷᱚᱨ ᱫᱷᱚᱨᱮ ᱤᱱᱟᱹ ᱡᱟᱦᱮᱨ ᱨᱮᱜᱮ ᱠᱚ ᱵᱚᱸᱜᱟᱭᱮᱫ ᱠᱚᱣᱟ᱾ ᱱᱤᱛ ᱦᱚᱸ ᱟᱵᱚᱨᱮᱱ ᱜᱤᱫᱽᱨᱟᱹ ᱫᱚ ᱜᱚᱲᱚᱢ ᱧᱩᱛᱩᱢ ᱜᱮᱵᱚᱱ ᱮᱢᱟ ᱠᱚ ᱠᱟᱱᱟ᱾ ᱪᱷᱟᱹᱴᱭᱟᱹᱨ ᱢᱚᱬᱮ ᱢᱟᱦᱟ ᱢᱮᱱᱟᱜ ᱜᱮ ᱛᱟᱵᱚᱱᱟ᱾ ᱮᱢᱚᱱᱠᱤ ᱡᱟᱦᱟᱸ ᱠᱚᱨᱮ ᱜᱮ ᱥᱟᱱᱛᱟᱲ ᱥᱚᱦᱚᱨ ᱵᱟᱡᱟᱨ ᱨᱮᱵᱚᱱ, ᱚᱸᱰᱮ ᱵᱚᱱ ᱛᱟᱦᱮᱱ ᱠᱟᱱᱟ, ᱚᱸᱰᱮ ᱜᱮ ᱟᱵᱚ ᱡᱟᱦᱮᱨ ᱵᱚᱱ ᱤᱫᱤ ᱟᱠᱟᱫ ᱛᱟᱵᱚᱱᱟ, ᱡᱟᱦᱮᱨ ᱵᱚᱱ ᱛᱮᱭᱟᱨ ᱟᱠᱟᱫᱟ᱾ ᱱᱚᱰᱮ ᱠᱳᱞᱠᱟᱛᱟ ᱞᱮᱠᱟᱱ ᱢᱟᱨᱟᱝ ᱵᱟᱡᱟᱨ ᱦᱚᱸ ᱟᱵᱚ ᱡᱟᱦᱮᱨ ᱢᱮᱱᱟᱜ ᱛᱟᱵᱚᱱᱟ᱾ ᱟᱨᱦᱚᱸ ᱥᱮᱬᱟ ᱥᱮᱬᱟ ᱡᱟᱭᱜᱟ ᱨᱮ ᱡᱟᱦᱮᱨ ᱵᱚᱱ ᱤᱭᱟᱹᱭᱮᱫᱟ᱾ ᱱᱤᱛ ᱦᱚᱸ ᱴᱟᱢᱟᱠ ᱛᱩᱢᱫᱟᱜ ᱵᱟᱝ ᱵᱚᱱ ᱪᱟᱯᱟᱫ ᱜᱤᱰᱤ ᱠᱟᱫᱟ᱾ ᱮᱴᱟᱜ ᱦᱚᱲ ᱡᱟᱦᱟᱸᱭ ᱚᱨᱠᱮᱥᱴᱨᱟ ᱠᱚ ᱟᱹᱜᱩᱭᱮᱫᱟ, ᱴᱟᱢᱟᱠ ᱛᱩᱢᱫᱟᱜ ᱛᱤᱨᱭᱳ ᱵᱟᱱᱟᱢ ᱪᱟᱯᱟᱫ ᱜᱤᱰᱤ ᱠᱟᱛᱮ, ᱩᱱᱠᱩ ᱦᱚᱸ ᱠᱤᱱᱛᱩ ᱟᱠᱚᱣᱟᱜ ᱵᱟᱹᱭ ᱵᱟᱹᱭᱛᱮ ᱞᱟᱠᱪᱟᱨ ᱠᱷᱚᱱ ᱠᱚ ᱥᱟᱦᱟᱜ ᱠᱟᱱᱟ, ᱵᱟᱠᱚ ᱵᱩᱡᱷᱟᱹᱣ ᱮᱫᱟ᱾ ᱟᱫᱚ ᱦᱚᱸᱜᱼᱚ ᱱᱚᱣᱟ ᱠᱚ ᱠᱟᱨᱚᱱ ᱛᱮ ᱤᱧ ᱫᱩᱧ ᱞᱟᱹᱞᱟᱹᱭ ᱠᱟᱱ ᱛᱟᱵᱚᱱᱟ, ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ, ᱟᱨ ᱥᱮᱢᱞᱮᱫ ᱫᱚ ᱢᱤᱫᱴᱟᱝ ᱜᱚᱱᱚ ᱥᱚᱝᱜᱚᱴᱷᱚᱱ ᱠᱟᱱ ᱛᱟᱵᱚᱱᱟ᱾ ᱱᱩᱭ ᱫᱚ ᱥᱟᱱᱛᱟᱲᱟᱜ ᱥᱟᱶᱛᱟ ᱚᱠᱟ ᱥᱮᱫ ᱛᱮ ᱥᱚᱡᱷᱮ ᱰᱟᱦᱟᱨ ᱛᱮ ᱴᱷᱤᱠ ᱴᱷᱤᱠᱮ ᱞᱟᱦᱟ ᱫᱟᱲᱮᱭᱟᱜᱼᱟ, ᱥᱚᱨᱠᱟᱨᱤ ᱫᱟᱹᱵᱤ ᱫᱟᱣᱟᱭ ᱟᱹᱫᱟᱹᱭ ᱫᱟᱲᱮᱭᱟᱜᱼᱟ, ᱚᱱᱟ ᱞᱟᱹᱲᱦᱟᱹᱭ ᱨᱮ ᱢᱮᱱᱟᱜ ᱵᱚᱱᱟ᱾ ᱢᱟᱱᱮ ᱥᱟᱶᱛᱟ, ᱥᱮᱪᱮᱫ, ᱞᱟᱠᱪᱟᱨ, ᱥᱮᱢᱞᱮᱫ᱾ ᱟᱵᱚ ᱥᱮᱪᱮᱫ ᱨᱮᱫᱚ ᱵᱚᱱ ᱞᱟᱦᱟ ᱟᱠᱟᱱᱟ, ᱯᱟᱹᱨᱥᱤ ᱵᱚᱱ ᱡᱤᱛᱠᱟᱹᱨ ᱦᱚᱪᱚ ᱟᱠᱟᱫᱟ, ᱥᱟᱶᱛᱟ ᱨᱮᱱᱟᱜ ᱦᱚᱸ ᱟᱠᱟᱥᱵᱟᱱᱤ ᱫᱩᱨᱚᱫᱚᱨᱥᱚᱱ ᱨᱮ ᱟᱹᱨᱤᱪᱟᱹᱞᱤ ᱞᱟᱠᱪᱟᱨ ᱵᱚᱱ ᱯᱟᱥᱱᱟᱣ ᱦᱚᱪᱚᱭᱮᱫᱟ, ᱮᱵᱚᱝ ᱫᱷᱚᱨᱚᱢ ᱥᱮᱫ ᱛᱮᱦᱚᱸ ᱵᱚᱱ ᱞᱟᱦᱟ ᱟᱠᱟᱱᱟ᱾ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱟᱵᱚ ᱫᱷᱚᱨᱚᱢ ᱵᱤᱞ ᱵᱚᱱ ᱯᱟᱥ ᱦᱚᱪᱚ ᱟᱠᱟᱫᱟ᱾ ᱛᱮᱦᱮᱧ ᱫᱤᱞᱞᱤ ᱨᱮᱵᱚᱱ ᱥᱮᱴᱮᱨᱚᱜ ᱠᱟᱱᱟ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ᱾ ᱱᱤᱭᱟᱹ ᱜᱮ ᱤᱧᱟᱹᱜ ᱠᱟᱛᱷᱟ ᱫᱚ᱾ ᱟᱪᱪᱷᱟ ᱜᱚᱢᱠᱮ, ᱱᱚᱜᱼᱚᱭ ᱦᱟᱸᱜ ᱟᱢ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱥᱮᱠᱨᱮᱴᱟᱨᱤ ᱠᱟᱱ ᱛᱟᱵᱚᱱᱟᱢ, ᱟᱨ ᱚᱞ ᱤᱱᱰᱤᱭᱟ ᱥᱟᱱᱛᱟᱞ ᱥᱮᱢᱞᱮᱫ ᱩᱱᱤ ᱥᱮᱠᱨᱮᱴᱟᱨᱤ ᱡᱮᱱᱟᱨᱮᱞ᱾ ᱛᱟᱦᱚᱞᱮ ᱱᱚᱣᱟ ᱡᱟᱭᱜᱟ ᱨᱮ 1977 ᱥᱟᱞ ᱱᱚᱣᱟ ᱚᱞ ᱤᱱᱰᱤᱭᱟ ᱟᱹᱫᱤᱵᱟᱹᱥᱤ ᱠᱟᱣᱩᱱᱥᱤᱞ, ᱡᱟᱦᱟᱸ ᱫᱚ ᱥᱮᱫᱟᱭᱟᱜ ᱮᱛᱚᱦᱚᱵ ᱨᱮ ᱱᱚᱰᱮ ᱡᱟᱦᱟᱸ ᱫᱩᱲᱩᱵ ᱞᱮᱱ ᱫᱚᱠᱚ, ᱫᱩᱲᱩᱵ ᱜᱚᱴᱟ ᱞᱮᱫᱟ ᱠᱚ ᱨᱮᱡᱩᱞᱩᱥᱚᱱ ᱨᱮ, ᱵᱟᱝᱢᱟ ᱚᱸᱰᱮ ᱥᱟᱨᱱᱟ ᱫᱷᱚᱨᱚᱢ ᱨᱮᱭᱟᱜ ᱠᱟᱛᱷᱟ ᱚᱞ ᱢᱮᱥᱟ ᱞᱮᱱᱟ᱾ ᱱᱚᱣᱟ ᱤᱫᱤ ᱠᱟᱛᱮ ᱟᱢ ᱱᱤᱛ ᱚᱠᱛᱚ ᱨᱮ ᱟᱢ ᱢᱮᱱᱟᱜ ᱢᱮᱭᱟ, ᱟᱢ ᱢᱟᱛᱚᱢ ᱵᱟᱲᱟᱭ ᱜᱮᱭᱟ ᱦᱟᱸᱜ ᱱᱟᱜᱟᱢ ᱨᱮᱭᱟᱜ ᱠᱟᱛᱷᱟ, ᱚᱱᱟ ᱠᱤ ᱛᱟᱦᱮᱸ ᱠᱟᱱᱟ? ᱱᱚᱣᱟ ᱫᱚ ᱮᱠᱫᱚᱢ ᱮᱲᱮ ᱠᱟᱛᱷᱟ ᱠᱟᱱᱟ᱾ ᱚᱨᱤᱡᱤᱱᱟᱞ ᱨᱮᱡᱩᱞᱩᱥᱚᱱ ᱟᱵᱚ ᱥᱮᱢᱞᱮᱫ ᱨᱮ ᱢᱮᱱᱟᱜᱼᱟ, ᱥᱮᱢᱞᱮᱫ ᱴᱷᱮᱱ ᱢᱮᱱᱟᱜᱼᱟ, ᱤᱧ ᱴᱷᱮᱱ ᱦᱚᱸ ᱢᱮᱱᱟᱜᱼᱟ᱾ ᱚᱸᱰᱮ ᱫᱚ ᱫᱷᱚᱨᱚᱢ ᱟᱛᱮ ᱫᱚ ᱪᱮᱫ ᱠᱟᱛᱷᱟ ᱜᱮ, ᱫᱷᱚᱨᱚᱢ ᱨᱮᱱᱟᱜ ᱧᱩᱛᱩᱢ ᱟᱛᱮ ᱪᱮᱫ ᱦᱚᱸ ᱵᱟᱝ ᱜᱚᱴᱟ ᱟᱠᱟᱱᱟ᱾ ᱚᱸᱰᱮ ᱫᱚ ᱡᱟᱦᱟᱸ ᱡᱟᱦᱟᱸ ᱜᱚᱴᱟ ᱞᱮᱱᱟ, ᱚᱱᱟ ᱡᱤᱱᱤᱥ ᱱᱮᱛᱟᱨ ᱧᱮᱞᱚᱜ ᱠᱟᱱᱟ, ᱠᱤᱪᱷᱩ ᱠᱤᱪᱷᱩ ᱩᱲᱤᱥᱥᱟ ᱥᱮᱫ ᱨᱮᱱ ᱦᱚᱲ ᱜᱮ ᱚᱱᱟ ᱫᱚᱠᱚ ᱮᱰᱤᱴ ᱟᱠᱟᱫ ᱛᱟᱵᱚᱱᱟ᱾ ᱡᱮᱢᱚᱱ ᱜᱩᱨᱩ ᱜᱚᱢᱠᱮᱭᱟᱜ ᱡᱟᱱᱟᱢ ᱢᱟᱦᱟ ᱚᱸᱰᱮ ᱟᱹᱰᱤ ᱟᱹᱰᱤ ᱯᱷᱟᱨᱪᱟ ᱥᱟᱺᱦᱤᱡ ᱚᱞ ᱢᱮᱱᱟᱜᱼᱟ, 5th May, ᱚᱱᱟᱛᱮ ᱜᱩᱨᱩ ᱢᱟᱦᱟ ᱠᱚ ᱢᱟᱱᱟᱣᱟ᱾ ᱮᱵᱚᱝ ᱚᱱᱟ ᱦᱚᱸ ᱩᱱᱠᱩ ᱟᱫᱚ ᱦᱟᱱᱮ ᱜᱩᱨᱩ ᱠᱩᱱᱟᱹᱢᱤ ᱠᱚ ᱚᱞ ᱟᱠᱟᱣᱫᱟ, ᱚᱱᱟ ᱫᱚ ᱮᱰᱤᱴᱮᱰ ᱵᱷᱟᱨᱥᱮᱱ ᱠᱟᱱᱟ, ᱠᱤᱱᱛᱩ ᱚᱨᱤᱡᱤᱱᱟᱞᱟᱜ ᱫᱚ 5ᱤ ᱢᱮ ᱜᱮ ᱢᱮᱱᱟᱜᱼᱟ᱾ ᱮᱢᱚᱱ ᱠᱤ ᱱᱤᱛᱚᱜ ᱵᱷᱟᱨᱚᱛ ᱥᱚᱨᱠᱟᱨ ᱢᱤᱫᱴᱟᱝ ᱮ ᱩᱰᱩᱠ ᱠᱟᱫᱟ, ᱚᱱᱟ ᱥᱯᱮᱥᱟᱞ ᱮᱱᱵᱷᱮᱞᱟᱯ, ᱚᱱᱟ ᱨᱮᱦᱚᱸ ᱜᱩᱨᱩ ᱜᱚᱢᱠᱮᱭᱟᱜ ᱡᱟᱱᱟᱢ ᱢᱟᱦᱟ ᱠᱤᱱᱛᱩ 5ᱤ ᱢᱮ ᱜᱮ ᱚᱞ ᱢᱮᱱᱟᱜᱼᱟ᱾ ᱟᱫᱚ 5ᱤ ᱢᱮ 1905, ᱮᱵᱚᱝ ᱜᱩᱨᱩ ᱜᱚᱢᱠᱮ ᱯᱚᱥᱪᱤᱢ ᱵᱟᱝᱞᱟ ᱨᱮ ᱥᱮᱥ ᱡᱟᱦᱟᱸᱭ ᱢᱤᱴᱤᱝ ᱞᱟᱜᱼᱟ 1978 ᱥᱟᱞ ᱨᱮ ᱟᱵᱚ ᱦᱩᱜᱽᱞᱤ ᱡᱮᱞᱟ ᱨᱮᱱᱟᱜ ᱠᱷᱚᱱᱱᱮᱱ ᱨᱮ, ᱚᱸᱰᱮ ᱟᱵᱚᱨᱮᱱ ᱜᱟᱹᱠᱷᱩᱲᱤᱭᱟᱹ ᱠᱚ ᱠᱩᱞᱤ ᱞᱮᱫᱮᱭᱟ, "ᱟᱪᱪᱷᱟ ᱜᱩᱨᱩ ᱜᱚᱢᱠᱮ, ᱟᱢ ᱦᱚᱸᱛᱚᱢ ᱵᱚᱭᱮᱥᱮᱱ ᱛᱟᱵᱚᱱᱟ, ᱮᱠᱷᱚᱱ ᱟᱢᱟᱜ ᱡᱟᱱᱟᱢ ᱢᱟᱦᱟ ᱞᱮ ᱢᱟᱱᱟᱣ ᱠᱷᱟᱱ ᱚᱠᱟᱴᱟᱜ ᱫᱤᱱ ᱞᱮ ᱥᱟᱵᱟ? ᱚᱠᱚᱭ ᱫᱚ ᱵᱟᱹᱭᱥᱟᱹᱠᱷ ᱠᱩᱱᱟᱹᱢᱤ ᱠᱚ ᱞᱟᱹᱭᱫᱟ, ᱚᱠᱚᱭ ᱫᱚ 5 ᱢᱮ ᱠᱚ ᱞᱟᱹᱭᱫᱟ, ᱟᱞᱮ ᱚᱠᱟᱞᱮ ᱥᱟᱵᱟ?" ᱟᱫᱚ ᱜᱩᱨᱩ ᱜᱚᱢᱠᱮ ᱠᱤᱱᱛᱩ ᱟᱭᱟᱜ ᱥᱠᱩᱞ ᱨᱮᱱᱟᱜ ᱨᱮᱠᱚᱨᱰ ᱠᱷᱚᱱ ᱜᱮ ᱚᱱᱟ ᱠᱟᱛᱷᱟ ᱫᱚ ᱡᱟᱹᱱᱤᱡ ᱮ ᱞᱟᱹᱭ ᱞᱟᱜᱼᱟ᱾ ᱞᱟᱹᱭᱫᱟ, ᱯᱮᱭᱟ 5 ᱟᱯᱮ ᱫᱚ ᱩᱭᱦᱟᱹᱨ ᱫᱚᱦᱚ ᱠᱟᱜ ᱯᱮ, 5, 5, 5᱾ ᱢᱟᱱᱮ 5 ᱫᱚ ᱢᱮ ᱢᱟᱥ ᱠᱟᱱᱟ, 5 ᱱᱚᱢᱵᱚᱨ ᱢᱟᱥ, ᱛᱟᱦᱞᱮ 5 ᱛᱟᱹᱨᱤᱠᱷ ᱟᱨ 1905᱾ ᱱᱚᱣᱟ ᱫᱚ ᱟᱭᱟᱜ ᱢᱚᱪᱟ ᱠᱟᱛᱷᱟ, ᱮᱵᱚᱝ ᱱᱚᱣᱟ ᱠᱷᱚᱱᱮ ᱞᱟᱹᱭ ᱞᱮᱫ ᱛᱟᱵᱚᱱᱟ, ᱚᱱᱠᱟᱱ ᱦᱚᱲ ᱮᱠᱷᱚᱱᱳ ᱡᱮᱣᱮᱫ ᱢᱮᱱᱟᱜ ᱠᱚᱜᱮᱭᱟ ᱱᱚᱰᱮ ᱟᱵᱚ ᱤᱭᱟᱹᱨᱮ, ᱯᱚᱪᱷᱤᱢ ᱵᱟᱝᱞᱟ ᱨᱮ, ᱡᱟᱦᱟᱸᱭ ᱱᱚᱣᱟ ᱠᱟᱛᱷᱟ ᱠᱚ ᱟᱸᱡᱚᱢ ᱟᱠᱟᱫᱟ᱾ ᱟᱫᱚ ᱚᱱᱟᱜᱮ ᱤᱧ ᱫᱩᱧ ᱞᱟᱹᱭᱫᱟ, ᱱᱚᱰᱮ ᱫᱚ ᱚᱱᱟ ᱫᱚᱠᱚ ᱮᱰᱤᱴ ᱟᱠᱟᱫ ᱛᱟᱵᱚᱱᱟ᱾ 1977 ᱥᱟᱞ ᱨᱮ ᱱᱚᱰᱮ ᱡᱟᱦᱟᱸ ᱯᱮ ᱢᱟᱦᱟ ᱫᱷᱩᱨᱤᱭᱟᱹ ᱢᱤᱴᱤᱝ ᱦᱩᱭ ᱞᱮᱱᱟ, ᱦᱮᱸ, 19, 20, 21 ᱯᱷᱮᱵᱽᱨᱩᱣᱟᱨᱤ ᱨᱮ, ᱛᱟ ᱚᱸᱰᱮ ᱡᱟᱦᱟᱸ ᱨᱮᱡᱩᱞᱩᱥᱚᱱ, ᱚᱱᱟ ᱚᱨᱤᱡᱤᱱᱟᱞ ᱠᱚᱯᱤ ᱫᱚ ᱤᱧ ᱴᱷᱮᱱ ᱦᱚᱸ ᱢᱮᱱᱟᱜᱼᱟ᱾ ᱚᱸᱰᱮ ᱫᱚ ᱫᱷᱚᱨᱚᱢ ᱨᱮᱱᱟᱜ ᱧᱩᱛᱩᱢ ᱦᱚᱸ ᱵᱟᱝ ᱜᱚᱴᱟ ᱟᱠᱟᱱᱟ, ᱵᱟᱠᱚ ᱚᱞ ᱟᱠᱟᱫᱟ᱾ ᱟᱨ ᱜᱩᱨᱩ ᱜᱚᱢᱠᱮᱭᱟᱜ ᱡᱟᱱᱟᱢ ᱢᱟᱦᱟ ᱫᱚ 5 ᱢᱮ ᱜᱮ ᱚᱸᱰᱮ ᱢᱮᱱᱟᱜᱼᱟ᱾ ᱟᱫᱚ ᱡᱟᱦᱟᱸᱭ ᱡᱩᱫᱤ ᱟᱡ ᱚᱱᱟ ᱯᱟᱞᱴᱟᱣ ᱠᱟᱛᱮ ᱠᱚ ᱠᱚᱨᱟᱣᱟ, ᱩᱱᱠᱩ ᱫᱚᱢ ᱪᱤᱠᱟᱹ ᱠᱚᱣᱟ? ᱠᱤᱪᱷᱩ ᱦᱚᱲ ᱱᱚᱝᱠᱟ ᱜᱮ ᱵᱚᱫᱢᱟᱥ ᱦᱚᱲ ᱢᱮᱱᱟᱜ ᱠᱚᱣᱟ, ᱤᱧ ᱫᱚ ᱵᱚᱫᱢᱟᱥ ᱠᱟᱛᱷᱟ ᱮᱠᱫᱚᱢ ᱫᱟᱭᱤᱛᱛᱚ ᱟᱛᱮᱧ ᱞᱟᱹᱭ ᱮᱫᱟ᱾ ᱱᱚᱜᱼᱚᱭ 2021 ᱨᱮᱱᱟᱜ 7ই ᱯᱷᱮᱵᱽᱨᱩᱣᱟᱨᱤ ᱠᱳᱞᱠᱟᱛᱟ ᱦᱩᱞᱥᱟᱹᱭ ᱦᱩᱭᱱᱟ, ᱥᱟᱹᱨᱤ ᱫᱷᱚᱨᱚᱢ ᱟᱛᱮ ᱠᱳᱞᱠᱟᱛᱟ ᱨᱮ 3 ᱞᱟᱠᱷ ᱠᱷᱚᱱ ᱵᱮᱥᱤ ᱦᱚᱲ ᱠᱚ ᱡᱟᱣᱨᱟᱭᱮᱱᱟ᱾ ᱚᱱᱟ ᱨᱮᱱᱟᱜ ᱫᱷᱟᱠᱠᱟ ᱛᱮᱜᱮ ᱱᱚᱣᱟ ᱟᱵᱚ ᱵᱤᱞ ᱯᱟᱥ ᱮᱱᱟ 17ই ᱱᱚᱣᱟ ᱯᱷᱮᱵᱽᱨᱩᱣᱟᱨᱤ 2023᱾ ᱟᱨ ᱚᱱᱟ ᱢᱟᱲᱟᱝ, ᱚᱱᱟ 22 ᱯᱷᱮᱵᱽᱨᱩᱣᱟᱨᱤ 2021 ᱠᱮᱱᱫᱨᱚ ᱥᱚᱨᱠᱟᱨ ᱴᱷᱮᱱ ᱢᱤᱫᱴᱟᱝ ᱪᱤᱴᱷᱤ ᱠᱚ ᱠᱩᱞ ᱞᱮᱫᱟ ᱡᱮ ᱥᱟᱹᱨᱤ ᱫᱷᱚᱨᱚᱢ, ᱥᱟᱨᱱᱟ ᱫᱷᱚᱨᱚᱢ ᱵᱟᱱᱟᱨ ᱞᱟᱹᱜᱤᱫ ᱜᱮ ᱠᱷᱚᱡ ᱟᱠᱟᱫᱟᱭ᱾ ᱟᱫᱚ ᱠᱤᱪᱷᱩ ᱥᱟᱨᱱᱟ ᱫᱷᱚᱨᱚᱢ ᱯᱚᱱᱛᱷᱤ ᱠᱚ ᱪᱤᱠᱟᱹ ᱠᱮᱫᱟ, ᱚᱱᱟ ᱪᱤᱴᱷᱤ ᱜᱮᱠᱚ ᱮᱰᱤᱴ ᱠᱮᱫᱟ, ᱠᱷᱟᱹᱞᱤ ᱥᱟᱨᱱᱟ ᱠᱚ ᱫᱚᱦᱚ ᱠᱮᱫ ᱛᱮ ᱥᱟᱹᱨᱤ ᱫᱷᱚᱨᱚᱢ ᱠᱚ ᱢᱩᱪᱷᱟᱹᱣ ᱠᱮᱫᱟ, ᱠᱟᱛᱮ ᱚᱱᱟ ᱥᱳᱥᱟᱞ ᱢᱤᱰᱤᱭᱟ ᱨᱮᱠᱚ ᱮᱢ ᱠᱮᱫᱟ᱾ ᱟᱫᱚ ᱱᱚᱜᱼᱚᱭ ᱡᱮ ᱱᱮᱛᱟᱨ ᱱᱤᱡᱮᱨ ᱵᱤᱵᱮᱠ ᱥᱟᱶ ᱠᱚ ᱯᱨᱚᱛᱟᱨᱚᱱᱟᱭᱮᱫᱟ, ᱦᱚᱲ ᱮᱲᱮ ᱨᱮᱱᱟᱜ ᱠᱚ ᱪᱷᱩᱴᱟᱹᱣ ᱠᱟᱱᱟ, ᱛᱟᱦᱚᱞᱮ ᱚᱱᱟᱛᱮ ᱵᱩᱡᱷᱟᱹᱜ ᱠᱟᱱᱟ ᱥᱟᱹᱨᱤ ᱫᱷᱚᱨᱚᱢ ᱦᱚᱲ ᱫᱚ ᱵᱟᱠᱚ ᱮᱲᱮᱭᱮᱫ ᱠᱚᱣᱟ᱾ ᱢᱮᱱᱠᱷᱟᱱ ᱥᱟᱨᱱᱟ ᱫᱷᱚᱨᱚᱢ ᱯᱚᱱᱛᱷᱤ ᱦᱚᱲ ᱥᱟᱹᱨᱤ ᱫᱷᱚᱨᱚᱢ ᱫᱟᱯᱟᱞ ᱞᱟᱹᱜᱤᱫ ᱛᱮ ᱡᱚᱛᱚ ᱨᱚᱠᱚᱢ ᱪᱩᱨᱤ ᱡᱚᱪᱪᱩᱨᱤ ᱠᱚ ᱠᱚᱨᱟᱣᱮᱫᱼᱟ᱾ ᱚᱱᱟᱛᱮ ᱤᱧ ᱫᱩᱧ ᱞᱟᱹᱭᱟ, ᱥᱟᱹᱨᱤ ᱠᱟᱛᱷᱟ ᱞᱟᱹᱭ ᱛᱟᱵᱚᱱ ᱯᱮ, ᱥᱟᱹᱨᱤᱭᱟᱜ ᱯᱮ ᱧᱮᱞ ᱧᱟᱢᱟ᱾ ᱠᱟᱨᱚᱱ ᱥᱟᱹᱨᱤ ᱫᱷᱚᱨᱚᱢ ᱫᱚ ᱥᱚᱵ ᱥᱚᱢᱚᱭ ᱢᱟᱹᱱᱢᱤ ᱥᱟᱹᱨᱤ ᱦᱚᱨᱛᱮ ᱞᱟᱦᱟ ᱤᱫᱤᱭᱮᱫ ᱠᱚᱣᱟᱭ᱾ ᱮᱵᱚᱝ ᱱᱚᱣᱟ ᱨᱮᱱᱟᱜ ᱨᱮᱯᱷᱟᱨᱮᱱᱥ ᱞᱮᱠᱟᱛᱮ ᱡᱩᱫᱤ ᱢᱟᱨᱮ ᱩᱛᱟᱹᱨ ᱵᱳᱭ ᱯᱮ ᱧᱟᱢᱟ, ᱦᱮᱸ, ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ, ᱡᱟᱦᱟᱸ ᱫᱚ 1897 ᱥᱟᱞ ᱨᱮ ᱢᱟᱹᱡᱷᱤ ᱨᱟᱢᱫᱟᱥ ᱴᱩᱰᱩᱭ ᱚᱞ ᱞᱟᱜᱼᱟ, ᱡᱟᱦᱟᱸ ᱫᱚ ᱜᱷᱟᱴᱥᱤᱞᱟᱹ ᱨᱤᱱᱤᱡ ᱦᱚᱲ ᱠᱟᱱᱟᱭ, ᱡᱷᱟᱲᱠᱷᱚᱸᱰ ᱨᱮᱱᱟᱜ ᱜᱷᱟᱴᱥᱤᱞᱟᱹ᱾ ᱚᱱᱟ ᱯᱩᱛᱷᱤ ᱨᱮᱜᱮ ᱠᱤᱱᱛᱩ ᱚᱞ ᱢᱮᱱᱟᱜᱼᱟ, ᱥᱟᱱᱛᱟᱲᱟᱜ ᱫᱷᱚᱨᱚᱢ ᱧᱩᱛᱩᱢ ᱫᱚ ᱥᱟᱹᱨᱤ ᱫᱷᱚᱨᱚᱢ ᱠᱟᱱᱟ᱾ ᱟᱪᱪᱷᱟ ᱜᱚᱢᱠᱮ, ᱢᱩᱪᱟᱹᱫ ᱨᱮ ᱤᱧ ᱠᱩᱠᱞᱤᱧ ᱫᱚᱦᱚᱭᱮᱫᱟ, ᱢᱩᱪᱟᱹᱫ ᱨᱮ ᱟᱹᱜᱩ ᱠᱮᱫᱟ ᱞᱟᱝ, ᱱᱚᱜᱼᱚᱭ ᱦᱟᱸᱜ ᱯᱮ ᱧᱮᱞᱮᱫ ᱛᱟᱵᱚᱱ ᱜᱮᱭᱟ᱾ ᱢᱩᱪᱟᱹᱫ ᱨᱮ ᱱᱚᱣᱟ ᱜᱤᱧ ᱞᱟᱹᱭᱟ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱫᱚ ᱧᱩᱛᱩᱢ ᱜᱮ ᱨᱟᱯᱟᱪᱟᱜ ᱠᱟᱱᱟ, ᱧᱩᱛᱩᱢ ᱜᱮ ᱠᱟᱱᱟ᱾ ᱱᱚᱣᱟ ᱡᱩᱫᱤ ᱢᱤᱫᱴᱟᱝ ᱥᱟᱹᱨᱤ ᱫᱷᱚᱨᱚᱢ ᱡᱟᱦᱟᱸᱭ ᱢᱟᱱᱟᱣᱤᱡ ᱦᱚᱲ, ᱩᱱᱤ ᱡᱩᱫᱤ ᱥᱟᱨᱱᱟ ᱫᱷᱚᱨᱚᱢ ᱜᱮ ᱵᱟᱭ ᱚᱞᱟ, ᱱᱚᱣᱟ ᱨᱮ ᱩᱱᱤᱭᱟᱜ ᱚᱥᱩᱵᱤᱫᱷᱟ ᱫᱚ ᱚᱠᱟ ᱴᱷᱮᱱ? ᱩᱱᱤᱭᱟᱜ ᱠᱤ ᱡᱟᱦᱟᱱᱟᱜ ᱟᱨᱦᱚᱸ ᱚᱱᱟ ᱧᱩᱛᱩᱢ ᱛᱟᱞᱟᱨᱮ ᱠᱤ ᱡᱟᱦᱟᱱᱟᱜ ᱟᱨᱦᱚᱸ ᱤᱯᱷᱮᱠᱴ ᱦᱩᱭᱩᱜᱼᱟ? ᱥᱮ ᱱᱚᱝᱠᱟᱱᱟᱜ ᱮᱢ ᱞᱟᱹᱭᱟ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱢᱤᱫ ᱜᱮᱭᱟ, ᱥᱮ ᱥᱟᱨᱱᱟ ᱫᱷᱚᱨᱚᱢ ᱡᱩᱫᱤ ᱟᱡ ᱮ ᱚᱞ ᱛᱟᱭᱟ, ᱞᱟᱹᱭ ᱛᱟᱭᱟ, ᱩᱱᱤ ᱱᱚᱣᱟ ᱨᱮ ᱤᱯᱷᱮᱠᱴ ᱵᱟᱝ ᱯᱟᱲᱟᱣᱟᱭᱟ? ᱱᱚᱣᱟ ᱠᱤ ᱫᱤᱥᱚᱢ ᱦᱚᱲ ᱟᱢ ᱪᱮᱫ ᱮᱢ ᱞᱟᱹᱭᱟ ᱠᱚᱣᱟ? ᱵᱟᱝ, ᱱᱚᱣᱟ ᱧᱩᱛᱩᱢ ᱫᱚ ᱮᱭ ᱠᱟᱨᱚᱱ ᱜᱮ ᱵᱟᱝ ᱪᱮᱧᱡᱚᱜᱼᱟ, ᱠᱟᱨᱚᱱ ᱥᱟᱨᱱᱟ ᱠᱟᱛᱷᱟ ᱫᱚ ᱢᱩᱱᱰᱟᱨᱤ ᱵᱷᱟᱥᱟ ᱨᱮᱱᱟᱜ ᱥᱚᱵᱫᱚ ᱠᱟᱱᱟ᱾ Directly Sarna word is derived from Mundari language, ᱚᱱᱟ ᱥᱟᱱᱛᱟᱲ ᱠᱷᱚᱱ ᱫᱚ ᱵᱟᱝ ᱦᱮᱡ ᱟᱠᱟᱱᱟ᱾ ᱟᱨ ᱥᱟᱹᱨᱤ ᱫᱷᱚᱨᱚᱢ, ᱱᱚᱣᱟ ᱫᱚ ᱥᱟᱱᱛᱟᱲ ᱠᱟᱛᱷᱟ ᱠᱷᱚᱱ ᱜᱮ ᱦᱮᱡ ᱟᱠᱟᱱᱟ᱾ ᱠᱟᱡᱮᱭ ᱱᱚᱣᱟ ᱫᱚ ᱥᱟᱱᱛᱟᱲᱤ ᱠᱟᱛᱷᱟ ᱠᱟᱱᱟ᱾ ᱟᱨ ᱱᱚᱜᱼᱚ ᱱᱚᱣᱟ ᱵᱟᱝ ᱵᱩᱡᱷᱟᱹᱣ ᱠᱟᱛᱮ ᱜᱮ ᱦᱚᱲ ᱵᱟᱱᱟᱨ ᱢᱤᱫᱴᱷᱮᱱ ᱥᱟᱸᱜᱽᱲᱟ ᱨᱮᱱᱟᱜ ᱥᱟᱱᱟᱭᱮᱫ ᱠᱚᱣᱟ, ᱚᱱᱟ ᱦᱚᱸ ᱵᱟᱵᱚᱱ ᱠᱚᱨᱟᱣ ᱩᱪᱤᱛ ᱜᱮ ᱵᱟᱝ ᱠᱟᱱᱟ᱾ ᱫᱷᱚᱨᱚᱢ ᱫᱚ ᱡᱟᱦᱟᱸᱭ ᱡᱩᱫᱤ ᱟᱡ ᱫᱚ ᱢᱚᱱᱮᱭᱮᱫᱟ ᱥᱟᱨᱱᱟ ᱜᱤᱧ ᱵᱟᱛᱟᱣᱟ, ᱚᱞ ᱦᱚᱪᱚᱣᱟᱱ ᱥᱮ, ᱚᱱᱟ ᱫᱚ ᱟᱭᱟᱜ ᱥᱚᱢᱚᱥᱥᱟ ᱠᱟᱱᱟ᱾ ᱟᱵᱚ ᱵᱤᱫᱷᱟᱱ ᱥᱚᱵᱷᱟ ᱨᱮ ᱡᱟᱦᱟᱸ ᱵᱤᱞ ᱯᱟᱥ ᱟᱠᱟᱱ ᱛᱟᱵᱚᱱᱟ, ᱚᱸᱰᱮ ᱫᱚ ᱯᱚᱨᱤᱥᱠᱟᱨ ᱜᱮ ᱚᱞ ᱢᱮᱱᱟᱜᱼᱟ, ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱠᱟᱱᱟ ᱟᱨ ᱮᱴᱟᱜ ᱟᱹᱫᱤᱵᱟᱹᱥᱤ ᱠᱚᱣᱟᱜ ᱫᱚ ᱥᱟᱨᱱᱟ᱾ ᱟᱫᱚ ᱮᱴᱟᱜ ᱟᱹᱫᱤᱵᱟᱹᱥᱤ ᱪᱮᱫ ᱠᱚ ᱪᱤᱠᱟᱹᱭᱟ, ᱟᱠᱚ ᱠᱚ ᱵᱩᱡᱷᱟᱹᱣᱟ᱾ ᱠᱟᱨᱚᱱ ᱳᱨᱟᱸᱣ ᱠᱚᱣᱟᱜ ᱥᱟᱨᱱᱟ, ᱢᱩᱱᱰᱟᱹ ᱠᱚᱣᱟᱜ ᱥᱟᱨᱱᱟ, ᱦᱳ ᱠᱚᱣᱟᱜ ᱥᱟᱨᱱᱟ, ᱵᱚᱸᱜᱟ ᱵᱩᱨᱩ ᱠᱚ ᱵᱷᱮᱜᱟᱨ ᱵᱷᱮᱜᱟᱨ ᱜᱮ ᱛᱟᱠᱚᱣᱟ, ᱵᱚᱸᱜᱟ ᱛᱷᱟᱱ ᱨᱮᱱᱟᱜ ᱧᱩᱛᱩᱢ ᱵᱷᱮᱜᱟᱨ ᱜᱮ ᱛᱟᱠᱚᱣᱟ᱾ ᱟᱨ ᱟᱵᱚ ᱥᱟᱹᱨᱤ ᱫᱷᱚᱨᱚᱢ ᱥᱟᱱᱛᱟᱲ ᱫᱚ ᱪᱮᱫ ᱦᱚᱸ ᱵᱟᱝ ᱵᱷᱮᱜᱟᱨ ᱛᱟᱵᱚᱱᱟ᱾ ᱟᱵᱚ ᱡᱟᱦᱮᱨ ᱨᱮᱵᱚᱱ ᱵᱚᱸᱜᱟᱜ ᱠᱟᱱᱟ, ᱟᱵᱚ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ ᱢᱮᱱᱟᱜ ᱠᱚ ᱛᱟᱵᱚᱱᱟ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚᱵᱚᱱ ᱵᱚᱸᱜᱟ ᱟᱠᱚ ᱠᱟᱱᱟ, ᱯᱮ ᱠᱷᱚᱸᱰ ᱥᱟᱱᱛᱟᱲ᱾ ᱚᱱᱟᱛᱮ ᱟᱵᱚ ᱫᱚ ᱠᱟᱡᱮᱭ ᱧᱩᱛᱩᱢ ᱫᱚ ᱥᱟᱹᱨᱤ ᱫᱷᱚᱨᱚᱢ ᱦᱚᱲ ᱡᱟᱦᱟᱸᱭ ᱠᱩᱥᱤᱭᱟᱜᱼᱟ, ᱥᱟᱹᱨᱤ ᱫᱷᱚᱨᱚᱢᱮ ᱠᱩᱥᱤᱭᱟᱜᱼᱟ᱾ ᱡᱟᱦᱟᱸᱭ ᱮᱴᱟᱜ ᱧᱩᱛᱩᱢ ᱪᱟᱞᱟᱜ ᱥᱟᱱᱟᱭᱟ, ᱚᱱᱠᱟ ᱫᱚ ᱟᱹᱰᱤ ᱦᱚᱲ, ᱚᱠᱚᱭ ᱠᱷᱨᱤᱥᱴᱟᱱ ᱟᱠᱟᱱᱟᱭ, ᱚᱠᱚᱭ ᱛᱩᱲᱩᱠᱚᱜ ᱠᱟᱱᱟᱭ, ᱥᱮᱱ ᱫᱟᱲᱮᱭᱟᱜᱼᱟᱭ᱾ ᱢᱮᱱᱠᱷᱟᱱ ᱥᱟᱱᱛᱟᱲ ᱠᱟᱱ ᱠᱷᱟᱱᱮᱢ, ᱟᱢ ᱫᱚ ᱥᱟᱹᱨᱤ ᱫᱷᱚᱨᱚᱢ ᱚᱞ ᱦᱩᱭᱩᱜ ᱛᱟᱢᱟ᱾ ᱥᱟᱱᱛᱟᱲ ᱦᱩᱭ ᱠᱟᱛᱮ ᱡᱩᱫᱤ ᱮᱴᱟᱜᱟᱜ ᱮᱢ ᱚᱞᱟ, ᱟᱢ ᱫᱚ ᱠᱤᱱᱛᱩ ᱟᱢ ᱫᱚ ᱠᱷᱟᱹᱴᱤ ᱥᱟᱱᱛᱟᱲ ᱫᱚ ᱵᱟᱢ ᱦᱩᱭ ᱞᱮᱱᱟ᱾ ᱚᱱᱟ ᱠᱟᱱᱟ ᱠᱟᱛᱷᱟ᱾ ᱟᱨ ᱢᱤᱫᱴᱟᱝ ᱤᱧ ᱞᱟᱹᱭᱫᱟ ᱜᱚᱢᱠᱮ, ᱱᱚᱰᱮ ᱠᱚ ᱞᱟᱹᱭᱫᱟ ᱡᱮ ᱥᱟᱹᱨᱤ ᱫᱷᱚᱨᱚᱢ ᱦᱚᱲ ᱫᱚᱠᱚ ᱟᱹᱰᱤ ᱠᱚᱢ ᱜᱮᱭᱟ ᱠᱚ, ᱠᱚᱢ ᱠᱷᱟᱹᱛᱤᱨ ᱛᱮ ᱩᱱᱠᱩᱣᱟᱜ ᱫᱚ ᱵᱟᱝ ᱦᱩᱭᱩᱜ ᱜᱮᱭᱟ ᱦᱟᱸᱜ᱾ ᱪᱮᱫᱟᱜ ᱥᱮ ᱢᱟ ᱡᱟᱹᱥᱛᱤ ᱜᱮᱭᱟ ᱠᱚ ᱟᱹᱫᱤᱵᱟᱹᱥᱤ, ᱢᱮᱱᱠᱷᱟᱱ ᱟᱹᱰᱤ ᱩᱥᱟᱹᱨᱟ ᱠᱚ ᱵᱩᱡᱷᱟᱹᱜᱼᱟ, ᱞᱚᱜᱚᱱ ᱜᱮ ᱠᱳᱰ ᱧᱟᱢᱚᱜᱼᱟ᱾ ᱱᱤᱭᱟᱹ ᱠᱟᱛᱷᱟ ᱡᱟᱦᱟᱸ ᱠᱚ ᱞᱟᱹᱭ, ᱡᱟᱦᱟᱸ ᱠᱚ ᱦᱟᱸᱜ ᱥᱳᱥᱟᱞ ᱢᱤᱰᱤᱭᱟ ᱨᱮᱵᱚᱱ ᱧᱮᱞ ᱧᱟᱢ ᱮᱫᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱡᱟᱦᱟᱸ ᱫᱚ ᱡᱟᱹᱥᱛᱤ ᱧᱚᱜ ᱜᱮᱭᱟ ᱠᱚ ᱫᱷᱚᱨᱚᱢ, ᱮᱱᱠᱷᱟᱱ ᱚᱸᱰᱮ ᱪᱟᱞᱟᱣ ᱞᱮᱠᱷᱟᱱ ᱠᱤ ᱞᱚᱜᱚᱱ ᱦᱩᱭᱩᱜᱼᱟ? ᱱᱚᱣᱟ ᱦᱚᱸ ᱫᱷᱟᱨᱚᱱᱟ ᱨᱮᱱᱟᱜ ᱵᱷᱩᱞ ᱠᱟᱱ ᱛᱟᱠᱚᱣᱟ, ᱵᱷᱩᱞ ᱫᱷᱟᱨᱚᱱᱟ᱾ ᱠᱟᱨᱚᱱ ᱟᱢ ᱡᱩᱫᱤ ᱢᱤᱫ ᱥᱟᱞ ᱚᱱᱠᱟᱱ, ᱛᱟᱦᱚᱞᱮ ᱛᱚ ᱟᱢ ᱫᱚ ᱦᱤᱱᱫᱩ ᱜᱮ ᱚᱞᱚᱜ ᱢᱮᱥᱮ, 140 ᱠᱳᱴᱤ ᱠᱚ ᱦᱩᱭᱩᱜᱼᱟ ᱛᱚ᱾ ᱛᱟᱦᱚᱞᱮ ᱵᱮᱥᱤ ᱦᱚᱲ ᱡᱩᱫᱤᱢ ᱠᱷᱚᱡᱽ ᱠᱟᱱ ᱠᱷᱟᱱ, ᱟᱢᱟᱜ ᱡᱟᱹᱛᱤ ᱥᱚᱛᱛᱟ ᱵᱟᱧᱪᱟᱣ ᱮᱢ ᱠᱷᱚᱡᱽ ᱠᱟᱱᱟ ᱥᱮ ᱟᱢ ᱫᱚ ᱵᱮᱥᱤ ᱦᱚᱲᱮᱢ ᱠᱷᱚᱡᱽ ᱠᱟᱱᱟ? ᱱᱚᱣᱟ ᱫᱚ ᱨᱟᱡᱽᱱᱤᱛᱤ ᱨᱮ ᱡᱟᱦᱟᱸᱭ ᱵᱷᱳᱴ ᱠᱚᱨᱮ ᱠᱚ ᱛᱤᱸᱜᱩᱱᱟ, ᱱᱚᱣᱟ ᱫᱚ ᱚᱱᱠᱟᱱ ᱦᱚᱲᱟᱜ ᱠᱟᱛᱷᱟ ᱠᱟᱱᱟ᱾ ᱟᱨ ᱫᱷᱚᱨᱚᱢ ᱨᱮᱱᱟᱜ ᱡᱩᱫᱤ ᱢᱮᱨᱤᱴ ᱛᱟᱦᱮᱱ ᱛᱟᱢᱟ, ᱟᱢ ᱫᱚ ᱠᱤᱱᱛᱩ ᱛᱤᱱ ᱦᱚᱲᱛᱮ ᱚᱱᱟᱢ ᱢᱟᱱᱟᱣ ᱮᱫᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱟᱨᱟᱝ ᱠᱟᱛᱷᱟ ᱫᱚ ᱱᱚᱣᱟ ᱠᱟᱱᱟ, ᱟᱢᱟᱜ ᱫᱷᱚᱨᱚᱢ ᱨᱮᱱᱟᱜ, ᱫᱷᱚᱨᱢᱚ ᱨᱮᱱᱟᱜ ᱥᱚᱛᱛᱟ, ᱡᱟᱹᱛᱤ ᱥᱚᱛᱛᱟ, ᱢᱤᱫᱴᱟᱝ ᱡᱟᱹᱛᱤ ᱵᱟᱧᱪᱟᱣ ᱫᱚᱦᱚ ᱨᱮ ᱫᱷᱚᱨᱚᱢ ᱨᱮᱱᱟᱜ ᱪᱮᱫ ᱠᱟᱱ ᱛᱟᱭᱟ ᱮᱱᱮᱢ, ᱚᱱᱟ ᱡᱩᱫᱤ ᱵᱟᱢ ᱯᱨᱚᱢᱟᱱ ᱫᱟᱲᱮᱭᱟᱜᱼᱟ, ᱟᱢ ᱫᱚ ᱪᱮᱫ ᱜᱮ ᱵᱟᱢ ᱧᱟᱢᱟ᱾ ᱟᱵᱚ ᱱᱚᱜᱼᱚᱭ ᱥᱟᱱᱛᱟᱲ ᱡᱟᱹᱛ, ᱱᱚᱜᱼᱚᱭ ᱡᱮ ᱟᱵᱚ ᱜᱚᱲᱚᱢ ᱦᱟᱲᱟᱢᱟᱜ ᱧᱩᱛᱩᱢ ᱠᱚ ᱧᱟᱢ ᱮᱫᱟ, ᱱᱚᱣᱟ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱜᱤᱫᱽᱨᱟᱹ ᱡᱟᱱᱟᱢ ᱞᱮᱱᱠᱷᱟᱱ ᱵᱚᱱ ᱢᱚᱬᱮ ᱢᱟᱦᱟᱭ ᱠᱟᱱᱟ ᱵᱚᱱ, ᱪᱷᱟᱹᱴᱭᱟᱹᱨ ᱠᱟᱱᱟ ᱵᱚᱱ, ᱥᱟᱹᱨᱤ ᱫᱷᱚᱨᱚᱢ ᱨᱮᱱᱟᱜ ᱠᱟᱱᱟ᱾ ᱵᱟᱯᱞᱟ ᱨᱮ ᱵᱟᱨᱭᱟ ᱟᱛᱳ ᱨᱮᱱ ᱢᱟᱹᱡᱷᱤ ᱫᱩᱲᱩᱵ ᱠᱟᱛᱮ ᱠᱤᱱ ᱵᱟᱯᱞᱟ ᱠᱤᱱ ᱥᱤᱜᱤᱞᱟ, ᱱᱚᱣᱟ ᱦᱚᱸ ᱥᱟᱹᱨᱤ ᱫᱷᱚᱨᱚᱢ ᱨᱮᱱᱟᱜ ᱠᱟᱱᱟ᱾ ᱚᱱᱟᱛᱮ ᱟᱵᱚ ᱫᱚ ᱫᱤᱠᱩ ᱞᱮᱠᱟ ᱜᱚᱱᱚ ᱵᱤᱵᱟᱦᱚ ᱵᱟᱹᱱᱩᱜ ᱛᱟᱵᱚᱱᱟ᱾ ᱚᱱᱠᱟᱜᱮ ᱜᱚᱡ ᱜᱩᱨ ᱨᱮ ᱵᱷᱟᱸᱰᱟᱱᱮᱫ ᱠᱚᱣᱟ ᱵᱚᱱ, ᱟᱵᱚ ᱛᱮᱜᱮ ᱵᱚᱱ ᱠᱟᱹᱢᱤᱭᱮᱫᱟ ᱛᱚ᱾ ᱠᱟᱡᱮᱭ ᱦᱚᱸᱜᱼᱚ ᱱᱚᱣᱟ ᱡᱤᱱᱤᱥ ᱵᱩᱡᱷᱟᱹᱣ ᱦᱩᱭᱩᱜᱼᱟ᱾ ᱟᱢᱫᱟ ᱦᱚᱲ ᱠᱷᱟᱱ ᱫᱚᱭ ᱦᱟᱛᱟᱣ ᱛᱤᱧᱟ, ᱠᱚᱢ ᱠᱷᱟᱱ ᱵᱟᱭ ᱦᱟᱛᱟᱣᱟ, ᱚᱱᱠᱟ ᱫᱚ ᱵᱟᱝ᱾ ᱱᱚᱜᱼᱚᱭ ᱡᱚᱠᱷᱚᱱ ᱟᱵᱚ ᱚᱞᱪᱤᱠᱤ ᱥᱤᱨᱡᱚᱱᱟᱫ ᱵᱚᱱᱟᱭ, ᱛᱟ ᱵᱮᱝᱜᱚᱞ ᱨᱮᱱ ᱥᱟᱱᱛᱟᱲ ᱜᱮᱠᱚ ᱞᱟᱹᱲᱦᱟᱹᱭ ᱠᱮᱫᱟ, ᱛᱟ ᱚᱞᱪᱤᱠᱤ ᱛᱮᱵᱚᱱ ᱥᱤᱠᱨᱤᱛᱤ ᱦᱚᱪᱚ ᱠᱮᱫᱟ᱾ ᱡᱷᱟᱲᱠᱷᱚᱸᱰ ᱩᱲᱤᱥᱥᱟ ᱨᱮᱱ ᱵᱟᱱᱟᱨ ᱴᱳᱴᱟᱞ ᱛᱮᱫᱚ ᱠᱚ ᱵᱮᱥᱤᱜᱼᱟ ᱛᱚ ᱵᱮᱝᱜᱚᱞ ᱠᱷᱚᱱ ᱫᱚ ᱥᱟᱱᱛᱟᱲ, ᱠᱤᱱᱛᱩ ᱩᱠᱩᱨ ᱵᱟᱠᱚ ᱫᱟᱲᱮᱭᱟᱜ ᱫᱚ᱾ ᱵᱮᱝᱜᱚᱞ ᱨᱮᱱ ᱥᱟᱱᱛᱟᱲ ᱢᱚᱛᱚ ᱛᱮ ᱚᱞᱪᱤᱠᱤ ᱵᱚᱱ ᱥᱤᱠᱨᱤᱛᱤ ᱦᱚᱪᱚ ᱠᱮᱫᱟ᱾ ᱮᱢᱚᱱ ᱯᱟᱹᱨᱥᱤ ᱞᱟᱹᱲᱦᱟᱹᱭ ᱨᱮᱦᱚᱸ ᱵᱮᱝᱜᱚᱞ ᱨᱮᱱ ᱢᱚᱛᱚ ᱟᱛᱮ ᱜᱮ ᱟᱵᱚ ᱵᱚᱱ ᱡᱤᱛᱠᱟᱹᱨ ᱦᱚᱪᱚ ᱠᱮᱫᱟ᱾ ᱟᱵᱚ ᱱᱤᱡᱮ ᱯᱨᱚᱫᱷᱟᱱ ᱢᱚᱱᱛᱨᱤ ᱴᱷᱮᱱ ᱤᱧ ᱱᱤᱡᱮᱧ ᱪᱟᱞᱟᱣ ᱞᱮᱱ ᱛᱟᱵᱚᱱᱟ ᱜᱟᱞᱢᱟᱨᱟᱣ, ᱮᱵᱚᱝ ᱡᱟᱦᱟᱸ ᱴᱤᱢ ᱟᱛᱮ ᱞᱮ ᱜᱟᱞᱢᱟᱨᱟᱣ ᱠᱮᱫᱟ, ᱤᱱᱟᱹ ᱦᱤᱞᱳᱜ ᱜᱮ ᱚᱱᱟ ᱵᱟᱛᱟᱣ ᱠᱟᱛᱮ ᱥᱚᱨᱠᱟᱨ ᱵᱤᱞ ᱠᱚ ᱟᱹᱜᱩ ᱠᱮᱫᱟ᱾ ᱚᱱᱟ ᱢᱟᱲᱟᱝ ᱨᱮ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱟᱵᱚ ᱵᱤᱞ ᱵᱚᱱ ᱯᱟᱥ ᱦᱚᱪᱚ ᱟᱠᱟᱫᱟ᱾ ᱛᱟᱦᱚᱞᱮ ᱥᱩᱫᱷᱩ ᱯᱚᱥᱪᱤᱢ ᱵᱟᱝᱞᱟ ᱮᱠᱞᱟ ᱛᱮᱜᱮ ᱡᱚᱠᱷᱚᱱᱮ ᱫᱟᱲᱮ ᱠᱟᱣᱫᱟ, ᱟᱫᱚ ᱟᱵᱚ ᱥᱟᱹᱨᱤ ᱫᱷᱚᱨᱚᱢ ᱮᱠᱞᱟ ᱛᱮᱵᱚᱱ ᱫᱟᱲᱮᱭᱟᱜᱼᱟ, ᱚᱱᱟ ᱛᱚ ᱵᱤᱫᱷᱟᱱ ᱥᱚᱵᱷᱟ ᱨᱮ ᱯᱟᱥ ᱦᱚᱪᱚ ᱠᱟᱛᱮ ᱚᱱᱟ ᱫᱚᱵᱚᱱ ᱯᱨᱚᱢᱟᱱ ᱟᱠᱟᱫᱟ᱾ ᱠᱟᱡᱮᱭ ᱞᱟᱹᱲᱦᱟᱹᱭ ᱨᱮ ᱡᱩᱫᱤ ᱟᱢ ᱴᱷᱤᱠᱮᱢ ᱛᱟᱦᱮᱱᱟ, ᱟᱨ ᱞᱟᱹᱲᱦᱟᱹᱭ ᱡᱟᱦᱟᱸ ᱥᱟᱛᱟᱢ ᱟᱛᱮᱢ ᱞᱟᱹᱲᱦᱟᱹᱭᱮᱫᱟ, ᱚᱱᱟ ᱡᱩᱫᱤ ᱴᱷᱤᱠ ᱛᱟᱦᱮᱱ ᱛᱟᱢᱟ, ᱢᱟᱱᱮ ᱟᱢᱟᱜ ᱢᱮᱫᱦᱟ ᱛᱮ ᱡᱩᱫᱤ ᱥᱚᱴᱷᱤᱠ ᱡᱤᱱᱤᱥᱮᱢ ᱧᱮᱞ ᱧᱟᱢ ᱮᱫᱟ, ᱟᱢ ᱫᱚᱢ ᱡᱤᱛᱠᱟᱹᱨᱚᱜᱼᱟ᱾ ᱟᱨ ᱡᱟᱦᱟᱸᱭ ᱪᱮᱛᱟᱱ ᱪᱮᱛᱟᱱ ᱠᱚ ᱨᱚᱲᱟ, ᱪᱮᱛᱟᱱ ᱪᱮᱛᱟᱱ ᱠᱚ ᱧᱮᱞᱟ, ᱩᱱᱠᱩ ᱫᱚ ᱚᱦᱚ ᱠᱚ ᱡᱤᱛᱠᱟᱹᱨ ᱠᱚᱜᱼᱟ᱾ ᱠᱟᱨᱚᱱ ᱱᱤᱛᱚᱜ ᱩᱱᱠᱩ ᱜᱮ ᱡᱩᱫᱤ ᱠᱚ ᱠᱩᱞᱤ ᱠᱚᱣᱟ, "ᱟᱹᱫᱤᱵᱟᱹᱥᱤ ᱫᱷᱚᱨᱚᱢ ᱨᱮᱫᱚ ᱵᱚᱸᱜᱟ ᱵᱩᱨᱩ ᱠᱚᱣᱟᱜ ᱧᱩᱛᱩᱢ ᱞᱟᱹᱭ ᱯᱮ", ᱚᱸᱰᱮ ᱠᱚ ᱠᱷᱟᱹᱯᱟᱹᱨᱤᱜᱼᱟ᱾ "ᱚᱠᱚᱭ ᱵᱚᱸᱜᱟᱭ ᱛᱟᱯᱮᱭᱟ?" ᱚᱸᱰᱮ ᱠᱚ ᱠᱷᱟᱹᱯᱟᱹᱨᱤᱜᱼᱟ᱾ ᱚᱸᱰᱮ ᱱᱟᱭᱠᱮ ᱵᱚᱸᱜᱟᱭᱟᱭ ᱥᱮ ᱢᱟᱱᱠᱤ ᱯᱩᱡᱟᱹᱭ ᱛᱟᱠᱚᱣᱟᱭ, ᱚᱠᱚᱭ ᱯᱩᱡᱟᱹ ᱟᱠᱚ ᱵᱟᱠᱚ ᱵᱟᱲᱟᱭᱟ᱾ ᱠᱟᱡᱮ ᱚᱱᱟ ᱠᱚ ᱡᱤᱱᱤᱥ ᱵᱩᱡᱷᱟᱹᱣ ᱫᱚᱨᱠᱟᱨ ᱠᱟᱱᱟ᱾ ᱠᱟᱡᱮ ᱟᱵᱚ ᱥᱟᱹᱨᱤ ᱫᱷᱚᱨᱚᱢ ᱫᱚ ᱠᱳᱱᱳ ᱚᱱᱠᱟᱱᱟᱜ ᱨᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱵᱚᱸᱜᱟ ᱟᱠᱚᱣᱟ, ᱮᱵᱚᱝ ᱱᱩᱠᱩ ᱨᱮᱱ ᱯᱨᱚᱛᱛᱮᱠᱴᱤ ᱱᱤᱨᱫᱤᱥᱴᱚ ᱠᱚᱨᱮ ᱟᱵᱚ ᱫᱟᱲᱮ ᱢᱮᱱᱟᱜ ᱠᱚ ᱛᱟᱵᱚᱱᱟ᱾ ᱱᱤᱭᱟᱹ ᱡᱤᱱᱤᱥ ᱠᱟᱹᱡ ᱵᱩᱡᱷᱟᱹᱣ ᱦᱩᱭᱩᱜᱼᱟ᱾ ᱤᱧᱟᱹᱜ ᱠᱟᱛᱷᱟ ᱫᱚ ᱱᱤᱭᱟᱹ ᱜᱮ᱾ ᱟᱭᱢᱟ ᱥᱟᱨᱦᱟᱣ ᱜᱚᱢᱠᱮ, ᱟᱢ ᱥᱟᱶ ᱧᱟᱢ ᱠᱟᱛᱮ ᱱᱚᱜᱼᱚᱭ ᱵᱚᱱ ᱧᱟᱢ ᱠᱮᱫᱮᱭᱟ, ᱟᱹᱰᱤ ᱫᱟᱢᱟᱱ ᱠᱟᱛᱷᱟ, ᱫᱟᱢᱟᱱ ᱚᱠᱛᱚ ᱮᱢᱟᱫ ᱵᱚᱱᱟ᱾ ᱱᱚᱣᱟ ᱛᱮᱜᱮ ᱢᱟ ᱥᱟᱱᱟᱢ ᱠᱚᱜᱮ ᱡᱚᱦᱟᱨ, ᱢᱟ᱾ ᱡᱚᱦᱟᱨ᱾